ᱳᱭ ᱡᱟᱱᱮ ᱢᱟᱱ, ᱤᱧ ᱥᱟᱶᱛᱮᱢ ᱵᱟᱯᱞᱟᱜᱼᱟ? ᱩᱱᱤ ᱱᱟ ᱪᱷᱳᱴᱟ ᱢᱟ ᱵᱟᱹᱦᱩ ᱢᱟ ᱱᱟ ᱟᱹᱜᱩ ᱠᱮᱫᱮ ᱫᱚ ᱱᱟ᱾ ᱢᱟ ᱧᱮᱞᱮ ᱯᱮ ᱱᱟ᱾ ᱦᱟᱹᱴ, ᱵᱟᱹᱦᱩ ᱠᱟᱱᱟ, ᱤᱧ ᱨᱮᱱ ᱜᱟᱛᱮ ᱠᱚᱲᱟ ᱠᱟᱱ ᱠᱷᱟᱡ᱾ ᱛᱮ ᱡᱚᱛᱚ ᱠᱚ ᱡᱚᱦᱟᱨ, ᱤᱧ ᱜᱮ ᱴᱷᱟᱹᱠᱨᱮ ᱥᱚᱨᱮᱱ ᱟᱨ ᱟᱯᱮ ᱯᱮ ᱧᱮᱞᱮᱜᱼᱟ ᱟᱵᱚᱣᱟᱜ ᱪᱮᱱᱮᱞ ᱥᱟᱱᱛᱷᱟᱞᱤ ᱢᱤᱰᱤᱭᱟ ᱚᱯᱷᱤᱥᱤᱭᱟᱞ᱾ ᱟᱨ ᱢᱤᱫᱴᱟᱝ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱡᱟᱦᱟᱸ ᱟᱥᱳᱠ ᱴᱩᱰᱩᱣᱟᱜ ᱵᱟᱯᱞᱟ ᱵᱷᱤᱰᱤᱭᱳᱧ ᱟᱯᱞᱳᱰ ᱠᱮᱫᱟ, ᱮᱱᱠᱷᱟᱱ ᱟᱹᱰᱤ ᱦᱚᱲ ᱯᱮ ᱠᱚᱢᱮᱱᱴ ᱠᱮᱫᱟ ᱡᱮ ᱱᱚᱣᱟ ᱫᱚ ᱥᱟᱹᱨᱤᱜᱮ ᱟᱥᱳᱠ ᱴᱩᱰᱩᱣᱟᱜ ᱵᱟᱯᱞᱟ ᱠᱟᱱ ᱜᱮᱭᱟ᱾ ᱦᱮᱞᱳ᱾ ᱪᱮᱫ, ᱟᱢᱮᱢ ᱵᱟᱯᱞᱟ ᱟᱠᱟᱱᱟ? ᱟᱢ ᱡᱟᱶᱟᱭ ᱠᱟᱹᱱᱟᱹᱧ ᱯᱟᱜᱽᱞᱤ, ᱦᱟᱯᱮ ᱚᱲᱟᱜ ᱥᱮᱱ ᱪᱩ ᱢᱮᱭᱟ, ᱵᱩᱡᱷᱟᱹᱣ ᱦᱚᱪᱚᱭᱮᱫ ᱢᱮᱭᱟ ᱞᱟᱝ᱾ ᱛᱚ ᱜᱟᱛᱮ, ᱤᱧᱟᱜ ᱱᱚᱣᱟ ᱡᱤᱣᱤᱧ ᱦᱳᱭ ᱜᱟᱛᱮ ᱠᱚ, ᱱᱚᱣᱟ ᱫᱚ ᱥᱟᱹᱨᱤ ᱛᱮᱜᱮ ᱟᱥᱳᱠ ᱴᱩᱰᱩᱣᱟᱜ ᱵᱟᱯᱞᱟ ᱵᱷᱤᱰᱤᱭᱳ ᱠᱟᱱ ᱜᱮᱭᱟ᱾ ᱟᱡᱟᱜ ᱚᱯᱷᱤᱥᱤᱭᱟᱞ ᱪᱮᱱᱮᱞ ᱨᱮ ᱞᱟᱹᱭ ᱠᱮᱫᱟ᱾ ᱪᱚᱞᱚ ᱟᱨ ᱢᱤᱫᱴᱟᱝ ᱵᱷᱤᱰᱤᱭᱳ ᱠᱞᱤᱯ ᱤᱧ ᱫᱮᱠᱷᱟᱣ ᱟᱯᱮ ᱠᱟᱱᱟ᱾ ᱥᱤᱸᱫᱩᱨ ᱴᱤᱰᱟᱹᱜ ᱟᱛᱮᱧ ᱥᱟᱡᱟᱣ ᱢᱮᱭᱟ ᱜᱟᱛᱮ, ᱢᱮᱲᱦᱮᱫ ᱥᱟᱠᱚᱢ ᱛᱮᱧ ᱪᱤᱱᱦᱟᱹ ᱢᱮᱭᱟ, ᱢᱮᱲᱦᱮᱫ ᱥᱟᱠᱚᱢ ᱛᱮᱧ ᱪᱤᱱᱦᱟᱹ ᱢᱮᱭᱟ, ᱟᱢ ᱫᱚ ᱤᱧᱤᱡ, ᱤᱧ ᱫᱚ ᱟᱢᱤᱡ᱾ ᱟᱥᱳᱠ ᱴᱩᱰᱩᱣᱟᱜ ᱯᱷᱩᱞ ᱵᱷᱤᱰᱤᱭᱳ ᱫᱚ ᱱᱟᱦᱟᱜ ᱟᱥᱳᱠ ᱴᱩᱰᱩᱣᱟᱜ ᱚᱯᱷᱤᱥᱤᱭᱟᱞ ᱭᱩᱴᱩᱵᱽ ᱪᱮᱱᱮᱞ ᱨᱮᱜᱮ ᱵᱚᱱ ᱧᱮᱞ ᱧᱟᱢᱟ᱾ ᱟᱥᱳᱠ ᱴᱩᱰᱩ ᱛᱤᱠᱤᱱᱟᱜ ᱟᱯᱰᱮᱴ ᱵᱷᱤᱰᱤᱭᱳ ᱟᱹᱠᱤᱱᱟᱜ ᱚᱯᱷᱤᱥᱤᱭᱟᱞ ᱭᱩᱴᱩᱵᱽ ᱪᱮᱱᱮᱞ ᱨᱮᱠᱤᱱ ᱞᱟᱹᱭ ᱟᱠᱟᱫᱟ, ᱚᱱᱟ ᱟᱯᱮ ᱱᱤᱪᱮ ᱰᱤᱥᱠᱨᱤᱯᱥᱚᱱ ᱨᱮ ᱞᱤᱝᱠ ᱢᱮᱱᱟᱜᱼᱟ, ᱚᱸᱰᱮ ᱠᱷᱚᱱᱟᱜ ᱯᱮ ᱧᱮᱞ ᱫᱟᱲᱮᱭᱟᱜᱼᱟ᱾ ᱪᱩᱠᱩ ᱞᱟᱝ ᱫᱩᱞᱟᱹᱲ ᱠᱟᱱᱟ, ᱫᱩᱞᱟᱹᱲ ᱨᱮᱜᱮ ᱛᱟᱦᱮᱱ ᱢᱟ᱾ ᱟᱢ ᱜᱚᱜᱚ ᱦᱚᱸ ᱟᱞᱚᱢ ᱵᱚᱛᱚᱨᱟᱭᱟ, ᱨᱟᱭᱟ, ᱨᱟᱭᱟ, ᱨᱟᱭᱟ᱾ ᱦᱮᱞᱳ᱾ ᱦᱮᱸ, ᱦᱮᱞᱳ᱾ ᱪᱮᱫ ᱟᱢ ᱰᱟᱺᱜᱩᱣᱟᱹ ᱜᱮᱭᱟᱢ? ᱵᱟᱝ, ᱦᱟᱲᱟᱢᱚᱜ ᱠᱟᱹᱱᱟᱹᱧ, ᱵᱷᱤᱰᱤᱭᱳ ᱠᱚᱞ ᱠᱟᱛᱮ ᱧᱮᱞᱤᱧ ᱢᱮ᱾ ᱱᱤᱛᱚᱜ ᱤᱧᱤᱧ ᱵᱟᱲᱟᱭ ᱠᱮᱫ ᱢᱮᱭᱟ ᱛᱤᱱᱟᱹᱜ ᱠᱚᱲᱟ ᱥᱟᱶ ᱮᱢ ᱜᱟᱞᱢᱟᱨᱟᱜ ᱟᱢ᱾ ᱤᱧ ᱤᱠᱟᱹ ᱠᱟᱛᱮ ᱟᱨᱦᱚᱸ ᱵᱟᱨᱭᱟ ᱯᱮᱭᱟ ᱠᱚᱲᱟ ᱴᱷᱮᱱ ᱮᱢ ᱠᱟᱛᱷᱟᱭᱮᱫᱟ, ᱚᱱᱟ ᱛᱮᱜᱮ ᱞᱟᱸᱫᱟ ᱛᱩᱫᱩᱜ ᱠᱟᱱ ᱛᱟᱢᱟ ᱮᱠᱞᱟ ᱮᱠᱞᱟ᱾ ᱞᱩᱴᱤ ᱞᱩᱴᱤ ᱡᱮᱨᱮᱲ ᱫᱚ ᱵᱟᱢ ᱵᱟᱰᱟᱭ ᱛᱮ, ᱞᱩᱴᱤ ᱞᱩᱴᱤ ᱡᱮᱨᱮᱲ ᱫᱚ ᱵᱟᱢ ᱵᱟᱰᱟᱭ ᱛᱮ᱾ ᱤᱧ ᱫᱚ ᱛᱷᱚᱲᱤᱧ ᱵᱟᱲᱟᱭᱟ, A ᱠᱷᱚᱡ ᱮᱯᱚᱞ, B ᱠᱷᱚᱡ ᱵᱚᱞ, ᱠᱷᱟᱹᱞᱤ ᱩᱱᱟᱹᱧ ᱵᱟᱲᱟᱭᱟ᱾